ᱞᱩᱜᱩ ᱵᱩᱨᱩ ᱜᱷᱟᱱᱴᱟ ᱵᱟᱲᱮ, ᱥᱟᱱᱟᱢ ᱦᱚᱲ ᱠᱚ ᱵᱟᱰᱟᱭᱟ, ᱞᱩᱜᱩ ᱵᱩᱨᱩ ᱜᱷᱟᱱᱴᱟ ᱵᱟᱲᱮ ᱢᱮᱱ ᱞᱮᱠᱷᱟᱱ ᱜᱮ ᱥᱟᱨᱱᱟ ᱫᱷᱚᱨᱚᱢ ᱜᱟᱲ᱾ ᱟᱨ ᱱᱚᱣᱟ ᱥᱟᱨᱱᱟ ᱫᱷᱚᱨᱚᱢ ᱜᱟᱲ ᱨᱮᱜᱮ ᱫᱩᱢᱮᱞ ᱫᱩᱢᱮᱞ ᱞᱩᱜᱩ ᱵᱟᱵᱟ ᱞᱩᱜᱩ ᱟᱭᱳ ᱨᱮᱱ ᱫᱩᱞᱟᱹᱲᱤᱭᱟᱹ ᱠᱚ ᱥᱚᱦᱚᱨ ᱥᱮᱴᱮᱨ ᱟᱠᱟᱱᱟ᱾ ᱟᱨ ᱱᱚᱣᱟ ᱚᱠᱟ ᱞᱮᱠᱟ ᱨᱮᱠᱚ ᱥᱟᱹᱠᱷᱤ ᱥᱚᱵᱷᱟᱭᱮᱫᱟ, ᱚᱠᱟ ᱞᱮᱠᱟ ᱨᱮᱠᱚ ᱪᱟᱪᱞᱟᱣ ᱮᱫᱟ, ᱞᱩᱜᱩ ᱵᱩᱨᱩ ᱨᱮ ᱡᱟᱦᱟᱸᱭ ᱠᱩᱢᱩᱴ ᱨᱮᱱ ᱥᱚᱦᱮᱫ ᱠᱚ ᱢᱮᱱᱟᱜ ᱠᱚᱣᱟ, ᱩᱱᱠᱩ ᱥᱟᱞᱟᱜ ᱜᱮᱵᱚᱱ ᱨᱚᱯᱚᱲᱟ ᱥᱮᱵᱚᱱ ᱜᱟᱞᱢᱟᱨᱟᱣᱟ᱾ ᱛᱚ ᱫᱮᱞᱟ ᱵᱚᱱ ᱩᱱᱠᱩ ᱥᱟᱞᱟᱜ ᱵᱚᱱ ᱨᱚᱯᱚᱲ ᱞᱮᱱ ᱜᱮ, ᱚᱠᱟ ᱞᱮᱠᱟ ᱨᱮᱠᱚ ᱠᱚᱨᱟᱣ ᱮᱫᱟ, ᱛᱤᱱᱟᱹᱜ ᱫᱤᱱ ᱠᱷᱚᱱ ᱠᱚ ᱠᱚᱨᱟᱣ ᱮᱫᱟ, ᱱᱚᱣᱟ ᱨᱮᱱᱟᱜ ᱱᱟᱜᱟᱢ ᱜᱮ ᱵᱟᱝᱢᱟ ᱪᱮᱫ ᱠᱟᱱᱟ ᱞᱩᱜᱩ ᱵᱩᱨᱩ ᱜᱷᱟᱱᱴᱟ ᱵᱟᱲᱮ ᱨᱮᱱᱟᱜ, ᱱᱚᱣᱟ ᱤᱫᱤ ᱠᱟᱛᱮ ᱜᱮᱵᱚᱱ ᱵᱟᱰᱟᱭᱟ᱾ ᱛᱚ ᱫᱮᱞᱟ ᱵᱚᱱ ᱨᱚᱯᱚᱲ ᱞᱮᱱ ᱜᱮ ᱟᱨ ᱵᱟᱝ ᱵᱟᱹᱲᱛᱤ ᱜᱟᱞᱢᱟᱨᱟᱣ ᱠᱟᱛᱮ᱾ ᱪᱤᱨᱜᱟᱹᱞ ᱴᱤᱵᱷᱤ, ᱟᱵᱮᱱ ᱨᱮᱱ ᱡᱚᱛᱚ ᱧᱮᱧᱮᱞᱤᱭᱟᱹ ᱯᱮᱲᱟ ᱠᱚᱦᱚᱸ ᱟᱹᱞᱤᱧ ᱯᱟᱦᱴᱟ ᱥᱮᱱ ᱠᱷᱚᱱ ᱜᱩᱱ ᱢᱟᱱ ᱡᱚᱦᱟᱨ᱾ ᱛᱚ ᱜᱚᱢᱠᱮ, ᱡᱚᱛᱚ ᱠᱷᱚᱱ ᱢᱟᱲᱟᱝ ᱨᱮ ᱠᱟᱹᱴᱤᱡ ᱩᱯᱨᱩᱢ ᱞᱟᱹᱭ ᱠᱟᱜ ᱵᱮᱱ᱾ ᱟᱹᱞᱤᱧᱟᱜ ᱩᱯᱨᱩᱢ ᱫᱚ ᱥᱩᱱᱤᱞ ᱴᱩᱰᱩ ᱠᱟᱱᱟ᱾ ᱟᱹᱞᱤᱧ ᱫᱚ ᱯᱟᱫᱮᱱ ᱞᱮᱠᱟᱛᱮ ᱱᱚᱰᱮ ᱨᱮᱱ ᱩᱯ ᱠᱳᱥᱟᱫᱷᱭᱚᱠᱥ ᱠᱟᱱᱟᱞᱤᱧ᱾ ᱟᱪᱪᱷᱟ, ᱛᱚ ᱜᱚᱢᱠᱮ, ᱡᱚᱛᱚ ᱠᱷᱚᱱ ᱢᱟᱲᱟᱝ ᱨᱮ ᱡᱟᱦᱟᱸ ᱞᱮᱠᱟ ᱟᱵᱚᱣᱟᱜ ᱱᱤᱛ ᱵᱚᱱ ᱛᱤᱸᱜᱩ ᱥᱮᱴᱮᱨ ᱠᱟᱱᱟ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮ, ᱛᱚ ᱠᱟᱹᱴᱤᱡ ᱚᱱᱟ ᱵᱟᱵᱚᱫ ᱛᱮ ᱦᱩᱰᱤᱧ ᱢᱟᱪᱷᱟ ᱛᱮ ᱠᱟᱹᱴᱤᱡ ᱞᱟᱹᱭ ᱛᱟᱵᱚᱱ ᱵᱮᱱ ᱥᱮ᱾ ᱟᱵᱚ ᱱᱚᱣᱟ ᱡᱟᱦᱟᱸ ᱞᱩᱜᱩᱵᱩᱨᱩ ᱫᱷᱚᱨᱚᱢ ᱜᱟᱲ ᱨᱮᱵᱚᱱ ᱛᱤᱸᱜᱩ ᱥᱮᱴᱮᱨ ᱟᱠᱟᱱ, ᱱᱚᱣᱟ ᱫᱚᱵᱚᱱ ᱵᱟᱰᱟᱭ ᱜᱮᱭᱟ, ᱟᱵᱚᱣᱟᱜ ᱟᱹᱰᱤ ᱥᱮᱫᱟᱭ ᱦᱟᱯᱲᱟᱢ ᱠᱷᱚᱱ ᱜᱮ ᱟᱵᱚᱣᱟᱜ ᱱᱟᱜᱟᱢ ᱨᱮᱜᱮ ᱢᱮᱱᱟᱜᱼᱟ᱾ ᱚᱱᱟ ᱱᱟᱜᱟᱢ ᱰᱟᱦᱟᱨ ᱛᱮᱜᱮ ᱵᱚᱱ ᱛᱟᱲᱟᱢ ᱟᱹᱜᱩ ᱟᱠᱟᱫ ᱛᱮ ᱱᱟᱦᱟᱜ ᱱᱤᱛ ᱦᱚᱸ ᱱᱟᱦᱟᱜ ᱱᱚᱰᱮ ᱵᱚᱱ ᱛᱤᱸᱜᱩ ᱥᱮᱴᱮᱨ ᱟᱠᱟᱱᱟ᱾ ᱟᱭᱢᱟ ᱞᱮᱠᱟᱱ ᱠᱟᱛᱷᱟ ᱟᱫᱚ ᱱᱟᱦᱟᱜ ᱢᱮᱱᱟᱜᱼᱟ, ᱩᱱᱟᱹᱜ ᱜᱟᱞᱚᱪ ᱢᱮᱱᱠᱷᱟᱱ ᱵᱟᱝ ᱦᱟᱸᱜ ᱡᱩᱛᱩᱜ ᱠᱟᱱᱟ᱾ ᱢᱮᱱᱠᱷᱟᱱ ᱦᱩᱰᱤᱧ ᱢᱟᱪᱷᱟ ᱨᱮ ᱱᱚᱣᱟ ᱫᱚ ᱟᱵᱚ ᱥᱮ ᱟᱵᱚ ᱥᱟᱱᱛᱟᱲ ᱥᱮ ᱟᱵᱚ ᱠᱷᱮᱨᱣᱟᱞ ᱡᱟᱹᱛᱤ ᱞᱟᱹᱜᱤᱫ ᱮᱠᱫᱚᱢ ᱟᱹᱰᱤ ᱥᱮᱫᱟᱭ ᱠᱷᱚᱱ ᱥᱮ ᱟᱵᱚᱨᱮᱱ ᱵᱚᱸᱜᱟ ᱵᱩᱨᱩ ᱥᱮ ᱟᱵᱚᱣᱟᱜ ᱞᱟᱭᱼᱞᱟᱠᱪᱟᱨ ᱛᱮ ᱢᱤᱞᱟᱹᱣ ᱟᱠᱟᱱ ᱥᱮ ᱡᱚᱯᱲᱟᱣ ᱟᱠᱟᱱ ᱡᱟᱭᱜᱟ ᱠᱟᱱ ᱛᱟᱵᱚᱱᱟ, ᱥᱮ ᱟᱵᱚ ᱥᱟᱱᱛᱟᱲ ᱠᱚᱣᱟᱜ ᱯᱩᱨᱟᱹ ᱫᱤᱥᱚᱢ ᱨᱮ ᱟᱵᱚᱣᱟᱜ ᱩᱯᱨᱩᱢ ᱥᱮ ᱟᱵᱚᱣᱟᱜ ᱢᱤᱫᱩᱱ ᱥᱮ ᱟᱵᱚᱣᱟᱜ ᱥᱟᱱᱟᱢ ᱞᱮᱠᱟᱱᱟᱜ ᱟᱥᱛᱷᱟ ᱱᱚᱣᱟ ᱠᱟᱱ ᱛᱟᱵᱚᱱ ᱜᱮᱭᱟ᱾ ᱟᱹᱞᱤᱧ ᱥᱮᱱ ᱠᱷᱚᱱ ᱫᱚ ᱱᱚᱣᱟ ᱜᱮ᱾ ᱛᱚ ᱜᱚᱢᱠᱮ, ᱟᱨ ᱢᱤᱫᱴᱮᱡ ᱠᱟᱛᱷᱟ, ᱱᱚᱰᱮ ᱡᱟᱦᱟᱸ ᱟᱵᱚ ᱠᱚᱢᱤᱴᱤ ᱦᱟᱸᱜ ᱢᱮᱱᱟᱜ ᱵᱚᱱᱟ, ᱥᱟᱶ ᱥᱟᱶᱛᱮ ᱞᱟᱦᱟᱨᱮ ᱦᱟᱸᱜ ᱢᱮᱱᱟᱜ ᱵᱚᱱᱟ ᱫᱷᱤᱨᱤ ᱫᱚᱞᱟᱱ ᱨᱮ, ᱛᱚ ᱱᱚᱝᱠᱟ ᱦᱟᱸᱜ ᱡᱟᱦᱟᱸ ᱯᱮᱲᱟ ᱠᱚᱠᱚ ᱦᱤᱡᱩᱜ ᱠᱟᱱᱟ ᱟᱵᱚ ᱡᱷᱟᱲᱠᱷᱚᱸᱰ ᱯᱚᱱᱚᱛ ᱥᱟᱶ ᱥᱟᱶᱛᱮ ᱵᱟᱦᱟᱨ ᱵᱮᱝᱜᱚᱞ ᱠᱷᱚᱱ ᱥᱮ ᱟᱨᱚ ᱮᱴᱟᱜ ᱫᱤᱥᱚᱢ ᱠᱷᱚᱱ ᱦᱚᱸᱠᱚ ᱦᱤᱡᱩᱜ ᱠᱟᱱᱟ, ᱩᱱᱠᱩ ᱧᱮᱞ ᱡᱚᱜᱟᱣ ᱨᱟᱹᱠᱷᱤ ᱡᱚᱜᱟᱣ ᱞᱟᱹᱜᱤᱫ ᱪᱮᱫ ᱠᱚ ᱵᱮᱵᱚᱥᱛᱷᱟ, ᱪᱮᱫ ᱞᱮᱠᱟ ᱚᱱᱠᱟ ᱢᱮᱱᱟᱜ ᱛᱟᱵᱚᱱᱟ ᱫᱚᱦᱚ ᱟᱠᱟᱱᱟ? ᱧᱮᱞ ᱟᱵᱚᱱ, ᱱᱚᱣᱟ ᱢᱟ ᱱᱟᱦᱟᱜ ᱫᱷᱤᱨᱤ ᱫᱚᱞᱟᱱ ᱜᱟᱲ ᱠᱟᱱ ᱜᱮᱭᱟ, ᱮᱠᱫᱚᱢ ᱵᱚᱸᱜᱟ ᱡᱟᱦᱟᱸ ᱨᱮ ᱵᱚᱸᱜᱟ ᱡᱟᱭᱜᱟ, ᱵᱚᱸᱜᱟ ᱵᱩᱨᱩ ᱴᱷᱟᱶ ᱠᱟᱱ ᱛᱟᱵᱚᱱᱟ᱾ ᱨᱟᱹᱠᱷᱤ ᱫᱚᱦᱚ ᱡᱟᱭᱜᱟ ᱫᱚ ᱡᱟᱦᱟᱸ ᱜᱮ ᱥᱮᱫᱟᱭ ᱠᱷᱚᱱ ᱱᱚᱰᱮ ᱢᱮᱱᱟᱜᱼᱟ, ᱡᱚᱢ ᱢᱮᱱᱟᱜᱼᱟ, ᱚᱱᱟᱨᱮ ᱯᱚᱨᱤᱵᱚᱨᱛᱚᱱ ᱫᱚ ᱵᱟᱝ ᱦᱩᱭᱩᱜ ᱠᱟᱱᱟ᱾ ᱡᱟᱦᱟᱸ ᱞᱮᱠᱟ ᱥᱮᱫᱟᱭ ᱦᱟᱯᱲᱟᱢ ᱠᱚ ᱠᱷᱚᱱ ᱱᱚᱰᱮ ᱵᱮᱱᱟᱣ ᱦᱮᱡ ᱟᱠᱟᱱᱟ, ᱚᱱᱟ ᱜᱮ ᱢᱮᱱᱟᱜᱼᱟ᱾ ᱟᱨ ᱟᱞᱮ ᱱᱚᱣᱟ ᱠᱩᱢᱩᱴ ᱥᱮ ᱠᱚᱢᱤᱴᱤ ᱦᱚᱸ ᱚᱱᱟᱜᱮ ᱟᱞᱮᱭᱟᱜ ᱪᱮᱥᱴᱟ ᱥᱮ ᱠᱩᱨᱩᱢᱩᱴᱩ ᱛᱟᱦᱮᱱ ᱠᱟᱱᱟ, ᱵᱟᱝᱢᱟ ᱢᱟᱨᱮ ᱥᱮ ᱥᱮᱫᱟᱭ ᱨᱮᱭᱟᱜ ᱫᱚ ᱵᱚᱫᱚᱞ ᱞᱮᱠᱷᱟᱱ ᱫᱚ ᱟᱵᱚᱣᱟᱜ ᱯᱚᱨᱤᱵᱚᱨᱛᱚᱱ ᱨᱮᱭᱟᱜ ᱟᱥᱟᱨ ᱯᱟᱥᱮ ᱟᱵᱚᱨᱮᱱ ᱦᱤᱡᱩᱜ ᱠᱟᱱ ᱯᱤᱲᱦᱤ ᱨᱮᱦᱚᱸ ᱟᱥᱟᱨ ᱯᱟᱲᱟᱜ, ᱚᱱᱟᱛᱮ ᱚᱱᱟ ᱯᱚᱨᱤᱵᱚᱨᱛᱚᱱ ᱫᱚ ᱟᱞᱮᱭᱟᱜ ᱵᱷᱟᱹᱞᱤ ᱫᱚ ᱵᱟᱝᱞᱮ ᱢᱮᱱᱫᱟ᱾ ᱚᱱᱟᱛᱮ ᱡᱮᱞᱮᱠᱟ ᱢᱮᱱᱟᱜᱼᱟ ᱱᱟᱦᱟᱜ ᱚᱱᱠᱟ ᱜᱮ ᱱᱟᱦᱟᱜ ᱢᱮᱱᱟᱜᱼᱟ᱾ ᱠᱟᱹᱴᱤᱡ ᱠᱟᱹᱴᱤᱡ ᱟᱵᱚᱨᱮᱱ ᱫᱤᱥᱚᱢ ᱯᱮᱲᱟ ᱡᱟᱦᱟᱸ ᱞᱮᱠᱟ ᱡᱟᱹᱥᱛᱤ ᱵᱚᱱ ᱰᱷᱮᱨ ᱤᱫᱤᱜ ᱠᱟᱱᱛᱮ ᱱᱟᱥᱮᱱᱟᱜ ᱱᱚᱣᱟ ᱞᱩᱜᱩ ᱵᱟᱵᱟ ᱞᱩᱜᱩ ᱟᱭᱳ ᱫᱷᱤᱨᱤ ᱫᱚᱞᱟᱱ ᱪᱷᱟᱴᱠᱟ ᱨᱮ ᱱᱟᱥᱮᱱᱟᱜ ᱱᱚᱣᱟ ᱥᱟᱯᱷ ᱥᱟᱯᱷᱟᱭ ᱥᱮ ᱱᱚᱣᱟ ᱩᱱᱠᱩ ᱥᱩᱵᱤᱫᱷᱟ ᱞᱟᱹᱜᱤᱫ ᱱᱟᱥᱮᱱᱟᱜ ᱱᱚᱣᱟ ᱱᱟᱥᱮᱱᱟᱜ ᱯᱟᱱᱰᱟᱞ ᱦᱩᱭᱱᱟ ᱥᱮ ᱫᱚᱠᱟᱱ ᱦᱩᱭᱱᱟ ᱥᱮ ᱫᱟᱜ ᱦᱩᱭᱱᱟ, ᱱᱚᱜᱼᱚᱭ ᱱᱚᱣᱟ ᱠᱚ ᱥᱩᱵᱤᱫᱷᱟ ᱞᱟᱹᱜᱤᱫ ᱱᱟᱥᱮᱱᱟᱜ ᱜᱮ ᱠᱷᱟᱹᱞᱤ ᱱᱚᱣᱟ ᱫᱚ ᱥᱚᱢᱚᱭ ᱨᱮ ᱱᱟᱥᱮᱱᱟᱜ ᱵᱚᱫᱚᱞ ᱧᱮᱞᱚᱜ ᱠᱟᱱᱟ᱾ ᱵᱟᱠᱷᱟᱱ ᱱᱚᱣᱟ ᱠᱚ ᱯᱟᱨᱚᱢ ᱞᱮᱱᱠᱷᱟᱱ ᱡᱮ ᱠᱮᱥᱮ ᱦᱮᱱᱟᱜ ᱛᱟᱵᱚᱱᱟ, ᱡᱮ ᱯᱟᱹᱦᱤᱞ ᱠᱷᱚᱱ ᱦᱮᱱᱟᱜ ᱛᱟᱵᱚᱱᱟ, ᱮᱠᱫᱚᱢ ᱚᱱᱟ ᱜᱮ ᱦᱮᱱᱟᱜ ᱛᱟᱵᱚᱱᱟ ᱱᱚᱰᱮ ᱛᱚ ᱫᱚ᱾ ᱜᱚᱢᱠᱮ, ᱟᱨᱦᱚᱸ ᱵᱚᱱ ᱢᱮᱱ ᱠᱮᱭᱟ, ᱱᱟᱦᱟᱜ ᱡᱟᱦᱟᱸ ᱠᱚᱢᱤᱴᱤ ᱱᱚᱰᱮ ᱵᱚᱱ ᱧᱮᱞ ᱧᱟᱢᱮᱫ ᱠᱚ, ᱱᱩᱠᱩ ᱟᱵᱚᱣᱟᱜ ᱡᱷᱟᱲᱠᱷᱚᱸᱰ ᱥᱚᱨᱠᱟᱨ ᱴᱷᱮᱱ ᱠᱷᱚᱱ ᱪᱮᱫ ᱠᱚ ᱫᱟᱹᱵᱤᱭᱟ, ᱪᱮᱫ ᱠᱚ ᱠᱷᱚᱡᱚᱜᱼᱟ, ᱡᱟᱦᱟᱸ ᱱᱤᱛ ᱰᱮᱵᱷᱞᱚᱯ ᱵᱟᱝ ᱦᱩᱭ ᱠᱟᱱᱟ, ᱦᱤᱡᱩᱜ ᱠᱟᱱ ᱥᱚᱢᱚᱭ ᱨᱮ ᱰᱮᱵᱷᱞᱚᱯ ᱠᱤᱪᱷᱩ ᱜᱟᱱ ᱦᱩᱭᱩᱜ ᱢᱟ? ᱱᱚᱰᱮ ᱡᱟᱦᱟᱸ ᱠᱚᱢᱤᱴᱤ ᱢᱮᱱᱟᱜ ᱠᱚᱣᱟ ᱥᱮ ᱢᱮᱱᱟᱜ ᱞᱮᱭᱟ ᱥᱮ ᱢᱮᱱᱟᱜ ᱵᱚᱱᱟ ᱟᱵᱚ ᱜᱮ, ᱟᱵᱚ ᱥᱟᱱᱛᱟᱲ ᱜᱚᱴᱟ ᱡᱮᱜᱮᱛ ᱡᱟᱠᱟᱛ ᱫᱤᱥᱚᱢ ᱨᱮᱱ ᱥᱟᱱᱛᱟᱲᱟᱜ ᱜᱮ ᱞᱩᱜᱩᱵᱩᱨᱩ ᱟᱵᱚ ᱜᱮ ᱢᱮᱱᱟᱜ ᱵᱚᱱᱟ᱾ ᱱᱚᱣᱟ ᱫᱚ ᱟᱞᱮ ᱠᱚᱢᱤᱴᱤ ᱠᱷᱚᱱ ᱫᱚ ᱱᱚᱣᱟ ᱫᱚ ᱟᱞᱮ ᱫᱚ ᱡᱷᱟᱲᱠᱷᱚᱸᱰ ᱥᱚᱨᱠᱟᱨ ᱥᱮ ᱵᱷᱟᱨᱚᱛ ᱥᱚᱨᱠᱟᱨ ᱴᱷᱮᱱ ᱫᱚ ᱠᱳᱱᱳ ᱪᱮᱫ ᱞᱮᱠᱟᱱᱟᱜ ᱢᱟᱝ ᱜᱮ ᱵᱟᱝᱞᱮ ᱫᱚᱦᱚᱭᱮᱫᱟ ᱥᱮ ᱵᱟᱵᱚᱱ ᱫᱚᱦᱚᱭ ᱢᱟ᱾ ᱪᱮᱫᱟᱜ ᱥᱮ ᱱᱩᱠᱩ ᱥᱚᱨᱠᱟᱨ ᱡᱟᱦᱟᱸ ᱫᱟᱹᱵᱤ ᱵᱚᱱ ᱮᱢᱟᱣᱟᱠᱚ ᱞᱮᱠᱷᱟᱱ ᱟᱠᱚᱣᱟᱜ ᱥᱮ ᱟᱠᱚᱨᱮᱱ ᱯᱚᱨᱭᱚᱴᱚᱠ ᱥᱛᱷᱚᱞ ᱢᱮᱱ ᱠᱟᱛᱮ ᱥᱮ ᱱᱟᱦᱟᱜ ᱱᱚᱜᱼᱚᱭ ᱵᱚᱱ ᱧᱮᱞ ᱮᱫᱟ, ᱩᱱᱤ ᱫᱚ ᱟᱭᱟᱜ ᱢᱚᱛᱮ ᱟᱭᱟᱜ, ᱦᱮᱸ, ᱟᱭᱟᱜ ᱯᱨᱚᱯᱷᱤᱴ ᱡᱮᱱᱟᱨᱮᱞ ᱚᱱᱟ ᱤᱭᱟᱹ ᱞᱮᱠᱟᱛᱮ ᱱᱟᱦᱟᱜ ᱩᱱᱤ ᱫᱚᱭ ᱧᱮᱞᱟ᱾ ᱚᱱᱟ ᱠᱷᱟᱹᱛᱤᱨ ᱱᱚᱣᱟ ᱠᱚᱢᱤᱴᱤ ᱫᱚ ᱚᱱᱟ ᱫᱚ ᱵᱟᱭ ᱥᱚᱪᱟᱣ ᱮᱫᱟ, ᱵᱟᱝ ᱫᱚ ᱡᱷᱟᱲᱠᱷᱚᱸᱰ ᱥᱚᱨᱠᱟᱨ ᱡᱟᱦᱟᱱᱟᱜ ᱫᱟᱹᱵᱤ ᱞᱮᱠᱟᱛᱮ ᱮᱢᱟᱣᱟᱭᱟ, ᱵᱟᱝ ᱫᱚ ᱵᱷᱟᱨᱚᱛ ᱥᱚᱨᱠᱟᱨᱮ ᱮᱢᱟᱣᱟᱭᱟ᱾ ᱱᱩᱭ ᱫᱚ ᱡᱮ ᱯᱚᱨᱚᱢᱯᱚᱨᱟᱜᱚᱛ ᱟᱭᱟᱜ, ᱟᱡᱨᱮᱱ ᱫᱤᱥᱚᱢ ᱯᱮᱲᱟ ᱡᱟᱦᱟᱸ ᱠᱚ ᱥᱮᱴᱮᱨᱚᱜ ᱠᱟᱱ ᱜᱚᱲᱚ ᱥᱚᱦᱚᱫ ᱡᱮ ᱜᱮᱠᱚ ᱮᱢ ᱪᱟᱞᱮ, ᱚᱱᱟ ᱠᱚ ᱠᱟᱪᱟ ᱛᱮᱜᱮ ᱡᱮ ᱜᱮ ᱠᱚᱢᱤᱴᱤ ᱜᱮᱠᱚ ᱠᱟᱹᱢᱤ ᱯᱷᱟᱨᱪᱟᱭᱮᱫᱟ᱾ ᱱᱚᱣᱟ ᱨᱮ ᱢᱟᱹᱦᱱᱟᱹ 1.5 ᱢᱟᱹᱦᱱᱟᱹ ᱥᱮ 2 ᱢᱟᱹᱦᱱᱟᱹ ᱞᱟᱦᱟ ᱠᱷᱚᱱ ᱠᱩᱨᱩᱢᱩᱴᱩ ᱱᱚᱰᱮ ᱥᱟᱯᱷ ᱥᱟᱯᱷᱟᱭ ᱮᱢᱟᱱ ᱛᱮᱭᱟᱜ ᱡᱳᱜᱽ ᱡᱚᱜᱟᱣ ᱨᱮ ᱠᱚ ᱡᱩᱴᱟᱹᱜ ᱠᱟᱱᱟ ᱠᱚᱢᱤᱴᱤ ᱠᱚ᱾ ᱱᱚᱝᱠᱟ ᱫᱚ ᱪᱮᱫ ᱦᱚᱸ ᱵᱟᱹᱱᱩᱜᱼᱟ᱾ ᱡᱷᱟᱲᱠᱷᱚᱸᱰ ᱥᱚᱨᱠᱟᱨ ᱥᱮ ᱵᱷᱟᱨᱚᱛ ᱥᱚᱨᱠᱟᱨ ᱥᱮᱫ ᱠᱷᱚᱱ ᱵᱟᱝᱢᱟ ᱟᱞᱮ ᱫᱚ ᱱᱚᱣᱟ ᱫᱚᱨᱠᱟᱨ ᱥᱮ ᱦᱟᱱᱟ ᱫᱚᱨᱠᱟᱨ᱾ ᱦᱮᱸ, ᱠᱟᱹᱴᱤᱡ ᱠᱟᱹᱴᱤᱡ ᱦᱩᱭᱩᱜ ᱠᱟᱱᱟ ᱥᱩᱵᱤᱫᱷᱟ ᱞᱟᱹᱜᱤᱫ, ᱡᱮᱭᱥᱮ ᱭᱟᱛᱨᱤ ᱠᱚ ᱞᱟᱹᱜᱤᱫ ᱞᱟᱭᱴᱤᱝ ᱞᱟᱹᱜᱤᱫ ᱯᱨᱳᱜᱨᱟᱢ, ᱠᱷᱟᱹᱞᱤ ᱯᱨᱳᱜᱨᱟᱢ ᱨᱮ ᱡᱮᱭᱥᱮ ᱞᱟᱭᱤᱴ ᱠᱚ ᱢᱮᱱᱟᱜᱼᱟ ᱥᱮ ᱱᱚᱣᱟ ᱪᱷᱳᱴᱟ ᱢᱳᱴᱟ ᱱᱚᱣᱟ, ᱦᱮᱸ, ᱵᱤᱵᱷᱟᱜᱽ ᱱᱚᱣᱟ ᱫᱚ ᱦᱩᱭᱩᱜ ᱠᱟᱱᱟ, ᱢᱮᱱᱠᱷᱟᱱ ᱱᱚᱣᱟ ᱨᱮᱫᱚ ᱠᱳᱱᱳ ᱚᱱᱠᱟ ᱢᱟᱝ ᱫᱚ ᱵᱟᱝ ᱛᱟᱦᱮᱱ ᱠᱟᱱᱟ᱾ ᱥᱚᱨ ᱥᱩᱵᱤᱫᱷᱟ ᱞᱟᱹᱜᱤᱫ ᱱᱚᱣᱟ ᱫᱚ ᱦᱩᱭᱩᱜ ᱠᱟᱱᱟ ᱪᱷᱳᱴᱟ ᱢᱳᱴᱟ, ᱢᱮᱱᱠᱷᱟᱱ ᱚᱱᱠᱟ ᱢᱟᱝ ᱧᱩᱛᱩᱢ ᱠᱟᱛᱮ ᱟᱨ ᱠᱚᱢᱤᱴᱤ ᱠᱷᱚᱱ ᱚᱱᱠᱟᱱ ᱤᱭᱟᱹ ᱵᱟᱹᱱᱩᱜᱼᱟ, ᱵᱟᱝ ᱫᱚ, ᱦᱮᱸ, ᱫᱟᱹᱵᱤ ᱫᱚ ᱪᱮᱫ ᱦᱚᱸ ᱵᱟᱹᱱᱩᱜᱼᱟ᱾ ᱱᱚᱣᱟ ᱟᱹᱞᱤᱧᱟᱜ ᱵᱮᱠᱛᱤᱜᱚᱛ ᱨᱟᱭ ᱥᱟᱶᱛᱮ ᱱᱚᱣᱟ ᱠᱩᱢᱩᱴ ᱨᱮᱱᱟᱜ ᱨᱟᱭ ᱛᱩᱞᱩᱡ ᱦᱚᱸ ᱱᱚᱣᱟ ᱠᱟᱛᱷᱟ ᱜᱮᱞᱤᱧ ᱢᱮᱱᱟ, ᱡᱟᱦᱟᱸ ᱟᱵᱚᱣᱟᱜ ᱱᱚᱣᱟ ᱫᱷᱚᱨᱚᱢ ᱜᱟᱲ ᱠᱟᱱ ᱛᱟᱵᱚᱱᱟ, ᱡᱟᱦᱟᱸ ᱡᱟᱭᱡᱩᱜᱽ ᱠᱷᱚᱱ ᱜᱮ ᱱᱚᱜᱼᱚ ᱱᱚᱝᱠᱟ ᱜᱮ ᱢᱮᱱᱟᱜᱼᱟ᱾ ᱟᱞᱮᱭᱟᱜ ᱢᱮᱱ ᱦᱚᱸ ᱱᱚᱝᱠᱟ ᱜᱮ ᱛᱟᱦᱮᱱᱟ, ᱱᱚᱝᱠᱟ ᱜᱮ ᱛᱟᱦᱮᱱ᱾ ᱟᱨ ᱵᱟᱝ ᱫᱚ ᱥᱚᱨᱠᱟᱨ ᱴᱷᱮᱱ ᱠᱷᱚᱱ ᱫᱟᱹᱵᱤ ᱞᱮᱠᱟᱱᱟᱜ ᱠᱟᱛᱷᱟ, ᱵᱟᱝ ᱫᱚ ᱮᱴᱟᱜ ᱡᱟᱦᱟᱸ ᱡᱷᱟᱲᱠᱷᱚᱸᱰ ᱥᱚᱨᱠᱟᱨ ᱥᱮ ᱵᱷᱟᱨᱚᱛ ᱥᱚᱨᱠᱟᱨ, ᱱᱚᱝᱠᱟ ᱫᱚ ᱪᱮᱫ ᱦᱚᱸ ᱵᱟᱝ ᱦᱩᱭᱩᱜᱼᱟ᱾ ᱡᱟᱦᱟᱸ ᱞᱮᱠᱟ ᱢᱮᱱᱟᱜ ᱵᱚᱱᱟ, ᱟᱵᱚ ᱟᱹᱛᱩ ᱫᱤᱥᱚᱢ ᱦᱚᱲ ᱜᱮ ᱜᱚᱲᱚ ᱜᱚᱯᱚᱲᱚ ᱛᱮ ᱡᱟᱦᱟᱸ ᱞᱮᱠᱟ ᱱᱚᱰᱮ ᱵᱚᱱ ᱠᱚᱨᱟᱣᱟ, ᱚᱱᱠᱟ ᱜᱮ ᱛᱟᱦᱮᱱᱟ᱾ ᱟᱨ ᱚᱱᱟ ᱠᱷᱚᱱ ᱮᱴᱟᱜ ᱫᱚ ᱠᱚᱢᱤᱴᱤ ᱫᱚ ᱵᱟᱭ ᱥᱚᱪᱟᱣ ᱟᱠᱟᱫᱼᱟ᱾ ᱢᱮᱱᱠᱷᱟᱱ ᱜᱚᱨᱢᱮᱱᱴ ᱯᱟᱦᱴᱟ ᱥᱮᱱ ᱠᱷᱚᱱ ᱟᱡ ᱟᱡ ᱞᱮᱠᱟᱛᱮ ᱠᱟᱹᱢᱤᱭᱮᱫᱟ ᱞᱩᱜᱩ ᱵᱩᱨᱩᱣᱟᱜ ᱩᱫᱽᱜᱟᱹᱣ ᱥᱮ ᱩᱛᱱᱟᱹᱣ ᱞᱟᱹᱜᱤᱫ᱾ ᱢᱮᱱᱠᱷᱟᱱ ᱦᱤᱡᱩᱜ ᱰᱟᱦᱟᱨ ᱨᱮ ᱟᱹᱞᱤᱧ ᱱᱤᱭᱟᱹ ᱦᱚᱸᱞᱤᱧ ᱧᱮᱞ ᱧᱟᱢ ᱠᱮᱫᱟ, ᱞᱟᱭᱤᱴ ᱥᱮ ᱥᱳᱞᱟᱨ ᱨᱮᱱᱟᱜ ᱵᱚᱱᱫᱮᱡᱽ ᱱᱟᱥᱮ ᱱᱟᱥᱮ ᱦᱩᱭᱩᱜ ᱠᱟᱱᱟ᱾ ᱢᱮᱱᱠᱷᱟᱱ ᱛᱮᱦᱮᱧ ᱜᱟᱯᱟ ᱢᱟ ᱠᱚᱱᱴᱤᱱᱤᱭᱩ ᱱᱚᱣᱟ ᱫᱚ ᱡᱟᱹᱥᱛᱤ ᱠᱟᱭᱛᱮ ᱦᱚᱲ ᱛᱮᱦᱮᱧ ᱞᱮᱠᱟᱱ ᱡᱚᱢᱮᱞᱟᱭ ᱨᱮ ᱧᱮᱞᱚᱜ ᱠᱟᱱᱟ᱾ ᱢᱮᱱᱠᱷᱟᱱ ᱦᱚᱞᱟ ᱢᱟᱦᱱᱫᱮᱨ ᱨᱮ ᱠᱚᱢᱯᱞᱤᱴ ᱨᱮᱱᱟᱜ ᱠᱟᱛᱷᱟ ᱛᱟᱦᱮᱸ ᱠᱟᱱᱟ, ᱟᱨ ᱟᱯᱮ ᱠᱩᱢᱩᱴ ᱨᱮᱱ ᱥᱚᱦᱮᱫ ᱠᱚᱦᱚᱸ ᱢᱮᱱᱟᱜ ᱯᱮᱭᱟ, ᱢᱮᱱᱠᱷᱟᱱ ᱱᱤᱛ ᱨᱮᱦᱚᱸ ᱚᱱᱟ ᱠᱟᱹᱢᱤ ᱦᱚᱨᱟ ᱞᱟᱹᱜᱩ ᱜᱮ ᱢᱮᱱᱟᱜᱼᱟ᱾ ᱱᱚᱣᱟ ᱛᱟᱦᱚᱞᱮ ᱟᱵᱮᱱ ᱵᱮᱱ ᱢᱚᱱᱮᱭᱟ ᱠᱤ ᱱᱚᱣᱟ ᱢᱟᱲᱟᱝ ᱮᱠᱴᱩ ᱠᱚᱨᱟᱣ ᱞᱮᱠᱷᱟᱱ ᱦᱤᱡᱩᱜ ᱥᱮᱱᱚᱜ ᱡᱟᱦᱟᱸᱭ ᱢᱮᱱᱟᱜ ᱠᱚ ᱩᱱᱠᱩᱣᱟᱜ ᱱᱟᱯᱟᱭ ᱱᱤᱨᱟᱹᱭ ᱦᱩᱭᱩᱜᱼᱟ? ᱱᱚᱜᱼᱚᱭ ᱱᱚᱣᱟ ᱫᱚ ᱱᱟᱥᱮᱱᱟᱜ ᱱᱚᱝᱠᱟ ᱧᱮᱞᱚᱜᱚᱜ ᱠᱟᱱᱟ, ᱡᱟᱦᱟᱸ ᱫᱚ ᱡᱟᱦᱟᱸ ᱱᱚᱰᱮ ᱚᱠᱛᱚ ᱦᱤᱡᱩᱜ ᱠᱟᱱᱟ ᱡᱮ ᱟᱵᱚᱨᱮᱱ ᱫᱤᱥᱚᱢ ᱯᱮᱲᱟ ᱛᱤᱱᱟᱹᱜ ᱚᱵᱚᱨ ᱡᱚᱵᱚᱨ ᱛᱮᱠᱚ ᱡᱟᱹᱥᱛᱤ ᱤᱫᱤᱜ ᱠᱟᱱᱟ ᱥᱮ ᱡᱟᱹᱥᱛᱤ ᱥᱚᱝᱠᱷᱭᱟ ᱨᱮ ᱱᱚᱰᱮ ᱠᱚ ᱥᱮᱴᱮᱨᱚᱜ ᱠᱟᱱᱟ᱾ ᱛᱚ ᱱᱚᱣᱟ ᱡᱷᱟᱲᱠᱷᱚᱸᱰ ᱥᱚᱨᱠᱟᱨ ᱨᱮᱭᱟᱜ ᱡᱟᱦᱟᱸ ᱥᱤᱥᱴᱮᱢ ᱢᱮᱱᱟᱜᱼᱟ, ᱡᱷᱟᱲᱠᱷᱚᱸᱰ ᱛᱚᱱᱛᱨᱚ ᱨᱮᱭᱟᱜ ᱡᱟᱦᱟᱸ ᱥᱤᱥᱴᱮᱢ ᱢᱮᱱᱟᱜᱼᱟ, ᱚᱸᱰᱮ ᱦᱚᱸ ᱠᱷᱟᱞᱵᱟᱞᱤ ᱢᱟᱪᱟᱜ ᱠᱟᱱᱟ᱾ ᱵᱟᱝᱢᱟ ᱯᱩᱨᱟᱹ ᱵᱷᱟᱨᱚᱛ ᱡᱟᱠᱟᱛ ᱥᱮ ᱯᱩᱨᱟᱹ ᱵᱤᱥᱥᱚ ᱞᱮᱵᱮᱞ ᱨᱮᱱ ᱦᱚᱲ ᱱᱚᱰᱮ ᱠᱚ ᱡᱟᱢᱟᱜ ᱠᱟᱱᱟ, ᱯᱩᱨᱟᱹ ᱡᱷᱟᱲᱠᱷᱚᱸᱰ ᱥᱚᱨᱠᱟᱨᱟᱜ ᱵᱤᱵᱷᱟᱜᱽ ᱨᱮᱦᱚᱸ ᱠᱷᱟᱞᱵᱟᱞᱤ ᱢᱟᱪᱟᱜ ᱠᱟᱱᱟ᱾ ᱱᱚᱣᱟ ᱤᱭᱟᱹᱛᱮ ᱩᱱᱠᱩ ᱪᱮᱛᱟᱱ ᱥᱮᱫ ᱠᱷᱚᱱ ᱴᱚᱨᱪᱟᱨ ᱯᱚᱨ ᱴᱚᱨᱪᱟᱨ, ᱵᱤᱵᱷᱟᱜᱽ ᱯᱚᱨ ᱵᱤᱵᱷᱟᱜᱽ ᱠᱚ ᱧᱟᱢ ᱮᱫᱟ, ᱚᱱᱟᱛᱮ ᱟᱠᱚᱣᱟᱜ ᱡᱳᱨᱥᱳᱨ ᱛᱮ ᱞᱟᱜᱟᱣ ᱜᱮᱠᱚ ᱛᱟᱦᱮᱱ ᱠᱟᱱᱟ᱾ ᱢᱮᱱᱠᱷᱟᱱ ᱠᱚᱢᱤᱴᱤ ᱥᱮᱱ ᱠᱷᱚᱱ ᱚᱱᱠᱟ ᱫᱟᱹᱵᱤ ᱵᱟᱝ ᱛᱟᱦᱮᱸ ᱠᱟᱱᱛᱮ, ᱵᱟᱝ ᱛᱟᱦᱮᱱ ᱠᱟᱱᱟ, ᱚᱱᱟᱛᱮ ᱞᱟᱦᱟ ᱥᱮᱱ ᱠᱷᱚᱱ, ᱞᱟᱦᱟ ᱠᱷᱚᱱ ᱱᱚᱝᱠᱟ ᱠᱚ ᱠᱟᱹᱢᱤ ᱫᱚ ᱵᱟᱞᱮ ᱠᱚᱨᱟᱣ ᱮᱫᱟ᱾ ᱱᱩᱠᱩ ᱡᱟᱦᱟᱸ ᱥᱮᱫ ᱠᱷᱚᱱ ᱴᱚᱨᱪᱟᱨ ᱠᱚ ᱧᱟᱢ ᱮᱫᱟ, ᱪᱮᱛᱟᱱ ᱥᱮᱫ ᱠᱷᱚᱱ, ᱩᱱ ᱨᱮᱠᱚ ᱟᱸᱠ ᱵᱟᱠᱟᱣ ᱛᱮ ᱟᱠᱚ ᱠᱚ ᱠᱟᱹᱢᱤᱭᱮᱫᱟ, ᱡᱟᱦᱟᱸ ᱫᱚ ᱠᱩᱲᱟᱹᱣ ᱮᱱᱟ ᱵᱟᱝ ᱠᱩᱲᱟᱹᱣ ᱮᱱᱟ, ᱢᱮᱱᱠᱷᱟᱱ ᱠᱚᱢᱤᱴᱤ ᱚᱱᱟ ᱛᱩᱞᱩᱡ ᱫᱚ ᱩᱱᱟᱹᱜ ᱟᱥᱟ ᱦᱚᱸ ᱵᱟᱹᱱᱩᱜᱼᱟ᱾ ᱠᱟᱹᱢᱤᱭᱟ ᱵᱟᱭ ᱠᱟᱹᱢᱤᱭᱟ, ᱵᱤᱵᱷᱟᱜᱽ ᱠᱟᱱᱟ, ᱵᱤᱵᱷᱟᱜᱽ ᱪᱮᱫ ᱠᱟᱱᱟ, ᱚᱱᱟ ᱫᱚ ᱵᱤᱵᱷᱟᱜᱽ, ᱚᱱᱠᱟᱱᱟᱜ ᱫᱚ ᱵᱤᱵᱷᱟᱜᱽ ᱥᱮ ᱥᱚᱨᱠᱟᱨ ᱛᱚᱱᱛᱨᱚ ᱠᱷᱚᱱ ᱠᱟᱱᱮᱠᱴ ᱵᱟᱹᱱᱩᱜ ᱛᱮ ᱚᱱᱟ ᱛᱩᱞᱩᱡ ᱫᱚ ᱩᱱᱟᱹᱜ ᱢᱚᱛᱞᱚᱵ ᱫᱚ ᱵᱟᱹᱱᱩᱜᱼᱟ᱾ ᱦᱮᱸ, ᱚᱠᱛᱚ ᱨᱮ ᱥᱮᱴᱮᱨ ᱮᱱᱟ, ᱟᱞᱮ ᱨᱮᱱ ᱫᱤᱥᱚᱢ ᱯᱮᱲᱟ ᱞᱟᱹᱜᱤᱫ ᱱᱟᱥᱮᱱᱟᱜ ᱥᱩᱵᱤᱫᱷᱟ ᱦᱩᱭᱩᱜ ᱠᱟᱱᱟ, ᱢᱮᱱᱠᱷᱟᱱ ᱮᱠᱥᱮᱯᱴ ᱮᱫᱟ᱾ ᱟᱨ ᱫᱟᱹᱵᱤ ᱵᱟᱹᱱᱩᱜ ᱛᱮ ᱩᱱᱠᱩ ᱫᱚ ᱱᱚᱜᱼᱚ ᱱᱚᱝᱠᱟ ᱡᱟᱦᱟᱸ ᱴᱚᱨᱪᱟᱨ ᱠᱚ ᱧᱟᱢ ᱮᱫᱟ, ᱩᱱ ᱨᱮ ᱠᱚ ᱴᱷᱮᱞᱟᱣᱮᱫ ᱠᱚᱣᱟ, ᱚᱱᱟ ᱤᱭᱟᱹᱛᱮ ᱩᱱᱠᱩ ᱫᱚ ᱱᱚᱜᱼᱚ ᱱᱚᱝᱠᱟ ᱱᱟᱥᱮᱱᱟᱜ ᱧᱮᱞᱚᱜᱚᱜ ᱠᱟᱱᱟ᱾ ᱮᱠᱫᱚᱢ ᱟᱭᱢᱟ ᱥᱟᱨᱦᱟᱣ ᱜᱚᱢᱠᱮ, ᱱᱚᱣᱟ ᱫᱚ ᱮᱠᱟᱞ ᱜᱮ ᱥᱟᱹᱨᱤ ᱠᱟᱛᱷᱟ ᱠᱟᱱᱟ, ᱱᱚᱣᱟ ᱫᱚ ᱧᱮᱞ ᱨᱮᱱᱟᱜ ᱦᱚᱸ ᱠᱟᱛᱷᱟ ᱠᱟᱱᱟ᱾ ᱢᱮᱱᱠᱷᱟᱱ ᱚᱱᱠᱟ ᱞᱮᱠᱟᱜᱮ ᱱᱚᱣᱟ ᱥᱩᱨ ᱥᱩᱯᱩᱨ ᱨᱮ ᱟᱨᱦᱚᱸ ᱢᱮᱱᱟᱜ ᱠᱚᱣᱟ ᱜᱟᱛᱮ ᱜᱟᱶᱛᱟ ᱨᱮᱱ ᱫᱚ ᱟᱠᱚ ᱠᱩᱢᱩᱴ ᱨᱮᱱ ᱜᱮ ᱢᱮᱢᱵᱟᱨ ᱠᱚ, ᱢᱮᱱᱫᱚ ᱠᱟᱹᱢᱤᱭᱟᱹ ᱠᱚ, ᱩᱱᱠᱩ ᱥᱟᱞᱟᱜ ᱦᱚᱸᱵᱚᱱ ᱨᱚᱯᱚᱲᱟ, ᱩᱱᱠᱩ ᱟᱨ ᱪᱮᱫ ᱠᱚ ᱞᱟᱹᱭᱫᱟ ᱚᱱᱟ ᱤᱫᱤ ᱠᱟᱛᱮ᱾ ᱛᱚ ᱫᱮᱞᱟ ᱵᱚᱱ ᱩᱱᱠᱩ ᱠᱟᱹᱢᱤᱭᱟᱹ ᱥᱮ ᱩᱱᱠᱩ ᱥᱚᱫᱚᱥᱥᱚ ᱥᱟᱞᱟᱜ ᱦᱚᱸᱵᱚᱱ ᱨᱚᱯᱚᱲᱟ᱾ ᱩᱯᱨᱩᱢ ᱫᱚ ᱥᱳᱦᱟᱱ ᱦᱮᱢᱵᱨᱚᱢ, ᱱᱚᱣᱟ ᱠᱚᱢᱤᱴᱤ ᱨᱮᱱ ᱠᱟᱹᱢᱤᱭᱟᱹ ᱠᱚᱲᱟ᱾ ᱛᱮᱦᱮᱧ ᱱᱚᱰᱮ ᱠᱟᱹᱢᱤ ᱤᱫᱤ ᱠᱟᱛᱮᱫ ᱥᱮ ᱡᱟᱦᱟᱸᱭ ᱦᱤᱡᱩᱜ ᱥᱮᱱᱚᱜ ᱦᱚᱲ ᱠᱚ, ᱱᱚᱣᱟ ᱤᱫᱤ ᱠᱟᱛᱮ ᱚᱠᱟ ᱞᱮᱠᱟ ᱵᱚᱱᱫᱮᱡ ᱢᱮᱱᱟᱜᱼᱟ? ᱟᱯᱮ ᱢᱟ ᱜᱨᱟᱣᱩᱱᱰ ᱡᱤᱨᱳ ᱨᱮᱯᱮ ᱟᱬᱜᱚᱱ ᱠᱟᱱᱟ, ᱦᱤᱡᱩᱜ ᱥᱮᱱᱚᱜ ᱨᱮ ᱟᱱᱟᱴ ᱮᱴᱠᱮᱴᱚᱬᱮ ᱨᱮ ᱥᱮ ᱡᱟᱦᱟᱸ ᱫᱷᱤᱨᱤ ᱫᱚᱞᱟᱱ ᱠᱚ ᱵᱚᱞᱚᱜ ᱠᱟᱱᱟ, ᱩᱱᱠᱩ ᱚᱠᱟ ᱞᱮᱠᱟ ᱱᱟᱯᱟᱭ ᱱᱤᱨᱟᱹᱭ ᱵᱚᱱᱫᱮᱡ ᱯᱮ ᱮᱢᱟ ᱠᱚ ᱠᱟᱱᱟ? ᱜᱚᱢᱠᱮ, ᱱᱚᱣᱟ ᱟᱞᱮᱭᱟᱜ ᱠᱩᱨᱩᱢᱩᱴᱩ ᱛᱮ 1 ᱢᱟᱹᱦᱱᱟᱹ ᱠᱷᱚᱱᱮ ᱞᱟᱜᱟᱣ ᱠᱟᱱᱟ ᱠᱤ ᱡᱚᱛᱚ ᱱᱚᱣᱟ ᱢᱟᱱᱮ ᱪᱷᱮᱛᱨᱚ ᱵᱮᱱ ᱧᱮᱞᱮᱜᱼᱟ, ᱱᱚᱣᱟ ᱪᱷᱮᱛᱨᱚ ᱜᱚᱴᱟ ᱞᱮ ᱥᱟᱯᱷᱟ ᱟᱠᱟᱫᱟ᱾ ᱟᱨ ᱟᱵᱚᱨᱮᱱ ᱫᱮᱥ ᱵᱤᱫᱮᱥ ᱠᱷᱚᱱ ᱟᱨ ᱟᱵᱚ ᱡᱷᱟᱲᱠᱷᱚᱸᱰ ᱠᱷᱚᱱ ᱠᱚ ᱦᱤᱡᱩᱜ ᱠᱟᱱᱟ ᱥᱮ ᱛᱤᱱᱟᱹᱜ ᱜᱮ, ᱩᱱᱠᱩ ᱠᱚ ᱟᱞᱚ ᱴᱷᱮᱥ ᱯᱚᱦᱚᱸᱪᱟᱜ ᱞᱟᱜᱟᱫ ᱛᱮ ᱟᱞᱮ ᱯᱩᱨᱟᱹ ᱞᱮ ᱠᱩᱨᱩᱢᱩᱴᱩ ᱟᱠᱟᱫᱟ ᱠᱤ ᱨᱳᱰ ᱨᱮ, ᱱᱚᱣᱟ ᱥᱚᱲᱚᱠ ᱨᱮ ᱢᱤᱫᱴᱮᱱ ᱱᱚᱝᱠᱟᱱ ᱨᱩᱜᱽᱲᱤ ᱫᱷᱤᱨᱤ ᱦᱚᱸ ᱵᱟᱞᱮ ᱟᱹᱭᱠᱟᱹᱣ ᱟᱠᱟᱫᱼᱟ ᱡᱟᱦᱟᱸ ᱩᱱᱠᱩ ᱴᱷᱮᱥ ᱯᱚᱦᱚᱸᱪᱟᱣ ᱠᱚ᱾ ᱟᱨ ᱤᱱᱟᱹ ᱞᱮ ᱠᱳᱥᱤᱥ ᱮᱫᱟ ᱠᱤ ᱵᱚᱞᱮ ᱟᱵᱚᱨᱮᱱ ᱦᱚᱲ ᱥᱩᱨᱚᱠᱥᱤᱛ ᱛᱮ ᱱᱚᱰᱮ ᱠᱷᱚᱱ ᱵᱚᱸᱜᱟ ᱵᱩᱨᱩ ᱠᱟᱛᱮ ᱠᱚ ᱪᱟᱞᱟᱜ ᱢᱟ, ᱞᱩᱜᱩ ᱵᱟᱵᱟ ᱴᱷᱮᱱ, ᱞᱩᱜᱩ ᱟᱭᱳ ᱴᱷᱮᱱ ᱱᱮᱦᱚᱨ ᱠᱟᱛᱮ ᱠᱚ ᱪᱟᱞᱟᱜ ᱢᱟ, ᱩᱱᱠᱩᱣᱟᱜ ᱢᱟᱱᱚᱠᱟᱢᱱᱟ ᱟᱨ ᱥᱚᱪ ᱠᱚ ᱯᱩᱨᱟᱹᱜ ᱛᱟᱠᱚ ᱢᱟ᱾ ᱚᱱᱟ ᱪᱟᱞᱛᱮ ᱯᱩᱨᱟᱹ 1 ᱢᱟᱹᱦᱱᱟᱹ ᱠᱷᱚᱱ ᱟᱞᱮ ᱟᱯᱱᱟᱨ ᱮᱠᱫᱚᱢ ᱥᱚᱢᱚᱭ ᱠᱷᱚᱱ ᱵᱮᱥᱚᱢᱚᱭ ᱨᱮ ᱡᱚᱢ ᱧᱩ ᱦᱚᱸ ᱧᱟᱢᱚᱜ ᱠᱟᱱᱟ᱾ ᱤᱥᱤᱱ ᱫᱚ ᱟᱞᱮ ᱜᱮᱞᱮ ᱤᱥᱤᱱ ᱮᱫᱟ, ᱞᱮᱠᱤᱱ ᱟᱞᱮ ᱚᱱᱠᱟ ᱴᱟᱭᱤᱢ ᱵᱟᱝᱛᱮ ᱵᱟᱞᱮ ᱡᱚᱢ ᱫᱟᱲᱮᱭᱟᱜ ᱠᱟᱱᱟ᱾ ᱤᱱᱟᱹᱜ ᱠᱩᱨᱩᱢᱩᱴᱩ ᱛᱮ ᱱᱚᱣᱟ ᱴᱷᱮᱱ ᱟᱹᱵᱤᱱ ᱱᱤᱛᱚᱜ ᱞᱮ ᱢᱮᱱᱟᱜ ᱞᱮᱭᱟ᱾ ᱛᱮᱦᱮᱧ ᱟᱨᱚ ᱢᱤᱫᱴᱟᱝ ᱠᱩᱠᱞᱤ ᱨᱟᱠᱟᱵᱟ ᱜᱚᱢᱠᱮ, ᱛᱟᱦᱚᱞᱮ ᱛᱮᱦᱮᱧ ᱡᱚᱦᱚᱜ 1 ᱢᱟᱹᱦᱱᱟᱹ ᱠᱷᱚᱱ 2 ᱢᱟᱹᱦᱱᱟᱹ ᱯᱮ ᱠᱚᱱᱴᱤᱱᱤᱭᱩ ᱠᱟᱹᱢᱤ ᱟᱠᱟᱫ ᱢᱮᱱᱟᱜ ᱯᱮᱭᱟ, ᱮᱭᱟᱭ ᱜᱚᱴᱟᱝ ᱵᱩᱨᱩ ᱯᱟᱨᱚᱢ ᱠᱟᱛᱮᱫ ᱞᱩᱜᱩ ᱵᱟᱵᱟᱣᱟᱜ ᱫᱚᱞᱟᱱ, ᱤᱱᱟᱹ ᱛᱟᱭᱚᱢ ᱜᱮ ᱱᱚᱣᱟ ᱠᱟᱹᱢᱤ ᱦᱚᱨᱟ ᱫᱮᱥ ᱫᱤᱥᱚᱢ ᱨᱮᱱ ᱦᱚᱲ ᱠᱚ ᱥᱟᱹᱦᱤ ᱫᱟᱲᱮᱭᱟᱜ ᱠᱟᱱᱟ᱾ ᱢᱮᱱ ᱠᱩᱠᱞᱤ ᱨᱟᱠᱟᱵᱟ ᱱᱤᱭᱟᱹ, ᱛᱟᱦᱚᱞᱮ ᱜᱚᱨᱢᱮᱱᱴᱟᱜ ᱢᱟ ᱱᱚᱝᱠᱟ ᱞᱮᱠᱟ ᱟᱭᱢᱟ ᱯᱷᱟᱱᱰ ᱢᱮᱱᱟᱜᱼᱟ, ᱛᱟᱦᱚᱞᱮ ᱞᱩᱜᱩ ᱵᱩᱨᱩ ᱠᱚᱢᱤᱴᱤ ᱨᱮ ᱡᱟᱦᱟᱸᱭ ᱥᱚᱢᱤᱛᱤ ᱢᱮᱱᱟᱭᱟ, ᱱᱩᱭ ᱚᱱᱠᱟ ᱞᱮᱠᱟ ᱜᱚᱲᱚ ᱥᱚᱦᱚᱫ ᱮ ᱮᱢᱟᱭ ᱠᱟᱱᱟ ᱥᱮ ᱱᱚᱣᱟ ᱠᱚᱢᱤᱴᱤ ᱨᱮᱱ ᱥᱚᱫᱚᱥᱥᱚ ᱟᱠᱚ ᱟᱠᱚᱣᱟᱜ ᱢᱚᱱᱮ ᱫᱟᱲᱮ ᱛᱮ, ᱫᱤᱞ ᱫᱟᱲᱮ ᱛᱮᱜᱮ ᱱᱚᱣᱟ ᱠᱟᱹᱢᱤ ᱦᱚᱨᱟ ᱠᱚ ᱥᱟᱹᱦᱤ ᱡᱩᱦᱤ ᱟᱹᱜᱩᱭᱮᱫᱟ? ᱜᱚᱢᱠᱮ, ᱛᱮᱦᱮᱧ ᱡᱟᱦᱟᱸ ᱯᱮ ᱧᱮᱞᱮᱜᱼᱟ ᱱᱚᱣᱟ ᱪᱷᱮᱛ ᱨᱮ, ᱛᱚ ᱱᱚᱣᱟ ᱫᱚ ᱠᱚᱢᱤᱴᱤ ᱟᱭᱟᱜ ᱟᱱᱫᱟᱨ ᱠᱷᱚᱱᱟᱝ ᱱᱤᱱᱟᱹᱜ ᱮ ᱠᱟᱹᱢᱤ ᱠᱟᱫᱟ᱾ ᱟᱨ ᱡᱟᱦᱟᱸ ᱞᱟᱭᱤᱴ ᱵᱮᱱ ᱧᱮᱞᱮᱜᱼᱟ, ᱛᱚ ᱱᱚᱣᱟ ᱫᱚ ᱥᱚᱨᱠᱟᱨ ᱟᱡ ᱛᱮ ᱡᱚᱵᱚᱨᱡᱚᱥᱛᱤ ᱟᱹᱜᱩ ᱠᱟᱛᱮ ᱮ ᱮᱢᱚᱜ ᱠᱟᱱᱟ᱾ ᱱᱚᱣᱟ ᱱᱤᱛ ᱦᱚᱸ ᱵᱮᱱ ᱧᱮᱞ ᱠᱟᱜᱼᱟ ᱠᱤ ᱢᱤᱫᱴᱮᱡ ᱠᱚ ᱜᱚᱜ ᱟᱹᱜᱩ ᱠᱮᱫᱟ ᱠᱚ ᱚᱠᱚᱭ ᱞᱮᱵᱚᱨ ᱞᱟᱜᱟᱣ ᱠᱟᱛᱮ᱾ ᱩᱱᱠᱤᱱ ᱫᱚᱠᱤᱱ ᱧᱮᱞᱟ ᱠᱤ ᱱᱤᱱᱟᱹᱜ ᱥᱟᱸᱜᱮ ᱦᱚᱲ ᱚᱠᱟ ᱛᱮᱠᱚ ᱪᱟᱞᱟᱜ ᱠᱟᱱᱟ᱾ ᱟᱨ ᱡᱷᱟᱲᱠᱷᱚᱸᱰ ᱥᱚᱨᱠᱟᱨ ᱦᱚᱸᱭ ᱵᱟᱲᱟᱭᱟ ᱠᱤ ᱱᱤᱭᱟᱹ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮ ᱩᱱᱟᱹᱜ ᱦᱚᱲ ᱠᱚ ᱥᱮᱱᱚᱜ ᱠᱟᱱᱟ, ᱢᱮᱱᱠᱷᱟᱱ ᱱᱚᱰᱮ ᱪᱮᱫ ᱞᱮᱠᱟ ᱢᱮᱱᱟᱜᱼᱟ, ᱦᱟᱸᱰᱮ ᱪᱮᱫ ᱞᱮᱠᱟ ᱦᱮᱱᱟᱜᱼᱟ᱾ ᱩᱱᱠᱤᱱ ᱵᱚᱪᱷᱚᱨ ᱵᱚᱪᱷᱚᱨ ᱥᱟᱞ ᱠᱤᱱ ᱦᱤᱡᱩᱜ ᱠᱟᱱᱟ ᱠᱤᱱ ᱱᱚᱰᱮ, ᱦᱟᱱᱟ ᱫᱷᱚᱨᱚᱢ ᱜᱟᱲ ᱨᱮ᱾ ᱛᱚ ᱚᱸᱰᱮ ᱠᱷᱚᱱ ᱦᱚᱸ ᱯᱟᱛᱟ ᱪᱟᱞᱟᱜ ᱠᱟᱱᱟ ᱠᱤ ᱵᱚᱞᱮ ᱠᱤ ᱢᱟᱱᱮ ᱱᱩᱠᱩ ᱦᱚᱲ ᱦᱟᱸᱰᱮ ᱠᱚ ᱪᱟᱞᱟᱜ ᱠᱟᱱᱟ, ᱢᱮᱱᱠᱷᱟᱱ ᱚᱸᱰᱮᱱᱟᱜ ᱵᱮᱵᱚᱥᱛᱷᱟ ᱪᱮᱫ ᱞᱮᱠᱟ ᱢᱮᱱᱟᱜᱼᱟ᱾ ᱛᱚ ᱥᱟᱭᱫ ᱚᱱᱟ ᱛᱮᱠᱚ ᱞᱟᱹᱭ ᱠᱚᱛᱮ ᱠᱟᱜ ᱟᱨ ᱠᱚ ᱢᱤᱰᱤᱭᱟ ᱨᱮᱠᱚ ᱧᱮᱞ ᱠᱚᱛᱮ ᱠᱟᱜ ᱠᱤ ᱚᱸᱰᱮ ᱛᱚ ᱱᱚᱝᱠᱟ ᱵᱮᱵᱚᱥᱛᱷᱟ ᱛᱚ ᱵᱟᱹᱱᱩᱜᱼᱟ ᱞᱟᱭᱤᱴ ᱨᱮᱱᱟᱜ ᱫᱚ᱾ ᱞᱮᱠᱤᱱ ᱛᱮᱦᱮᱧ ᱟᱞᱮᱭᱟᱜ ᱠᱩᱨᱩᱢᱩᱴᱩ, ᱚᱱᱟ ᱠᱚᱢᱤᱴᱤᱭᱟᱜ ᱠᱩᱨᱩᱢᱩᱴᱩ ᱛᱮ ᱠᱩᱪ ᱠᱩᱪ ᱞᱟᱭᱤᱴ ᱟᱨ ᱡᱮᱱᱟᱨᱮᱴᱚᱨ ᱨᱟᱠᱟᱵ ᱵᱟᱲᱟ ᱠᱟᱛᱮ ᱟᱨ ᱞᱟᱛᱟᱨ ᱨᱮ ᱰᱤᱡᱤ ᱠᱚ ᱵᱟᱹᱭᱥᱟᱹᱣ ᱵᱟᱲᱟ ᱠᱟᱛᱮ ᱞᱟᱭᱤᱴ ᱨᱮᱱᱟᱜ ᱥᱩᱵᱤᱫᱷᱟ ᱫᱚ ᱱᱤᱭᱟᱹ ᱵᱷᱳᱨ ᱫᱚᱞᱮ ᱫᱟᱲᱮ ᱠᱟᱱᱟ ᱦᱟᱸᱜ᱾ ᱟᱨ ᱡᱟᱦᱟᱸ ᱦᱚᱨ ᱢᱮᱱᱟᱜᱼᱟ, ᱡᱮᱥᱮ ᱱᱚᱛᱮ ᱟᱞᱮ ᱪᱚᱨᱜᱟᱢᱟ ᱞᱮ ᱟᱝᱲᱚᱜᱼᱟ ᱱᱟᱦᱟᱜ, ᱟᱨ ᱚᱱᱠᱟᱛᱮ ᱜᱟᱹᱰᱤ ᱵᱚᱱ ᱥᱟᱵᱟ᱾ ᱟᱨ ᱱᱟᱛᱮ ᱱᱚᱰᱮ ᱠᱷᱚᱱ ᱵᱚᱱ ᱪᱟᱞᱟᱜᱼᱟ ᱦᱟᱱᱟ ᱯᱷᱤᱨ ᱫᱷᱚᱨᱚᱢ ᱜᱟᱲ, ᱚᱱᱛᱮᱱᱟᱜ ᱞᱟᱭᱤᱴ ᱵᱟᱝ ᱦᱩᱭ ᱫᱟᱲᱮ ᱟᱠᱟᱫᱼᱟ, ᱠᱟᱭ ᱠᱤ ᱠᱚᱢᱤᱴᱤ ᱦᱚᱸ ᱩᱱᱟᱹᱜ ᱢᱚᱡᱽᱵᱩᱛ ᱢᱟ ᱵᱟᱹᱱᱩᱜ ᱦᱟᱛᱟᱲ ᱱᱟᱦᱟᱜ᱾ ᱟᱨ ᱛᱮᱦᱮᱧ ᱞᱮ ᱧᱮᱞᱟ ᱠᱤ ᱡᱟᱦᱟᱸ ᱛᱤᱱᱟᱹᱜ ᱱᱤᱛᱚᱜ ᱱᱚᱰᱮ ᱟᱞᱮ ᱞᱮ ᱥᱟᱯᱲᱟᱣ ᱟᱠᱟᱫ, ᱚᱱᱟ ᱦᱤᱥᱟᱹᱵ ᱛᱮᱞᱮ ᱧᱮᱞᱟ ᱠᱤ ᱟᱵᱚᱨᱮᱱ ᱡᱟᱦᱟᱸ ᱡᱟᱛᱨᱤ ᱠᱚ ᱢᱮᱱᱟᱜ ᱠᱚᱣᱟ, ᱢᱤᱫᱴᱮᱱ ᱦᱚᱸ ᱴᱷᱮᱥ ᱵᱟᱝ ᱯᱚᱦᱚᱸᱪᱟᱣ ᱠᱟᱱᱟ᱾ ᱚᱱᱟ ᱛᱮᱞᱮ ᱢᱮᱱᱫᱟ ᱠᱤ ᱥᱟᱭᱟᱫ ᱟᱵᱚ ᱥᱟᱹᱨᱤᱜᱮ ᱜᱮᱵᱚᱱ ᱠᱟᱹᱢᱤ ᱟᱠᱟᱫᱼᱟ᱾ ᱮᱠᱫᱚᱢ, ᱢᱮᱱᱠᱷᱟᱱ ᱱᱚᱰᱮ ᱟᱨᱦᱚᱸ ᱚᱱᱠᱟ ᱜᱮ ᱠᱩᱠᱞᱤ ᱨᱟᱠᱟᱵᱟ, ᱦᱤᱡᱩᱜ ᱥᱮᱱᱚᱜ ᱦᱚᱲ ᱢᱟ ᱢᱮᱱᱟᱜ ᱠᱚᱜᱮᱭᱟ ᱟᱨ ᱜᱚᱨᱢᱮᱱᱴᱟᱜ ᱦᱚᱸ ᱯᱷᱟᱱᱰ ᱢᱮᱱᱟᱜ ᱜᱮᱭᱟ, ᱢᱮᱱᱠᱷᱟᱱ ᱠᱩᱠᱞᱤ ᱱᱤᱭᱟᱹ ᱜᱮ ᱨᱟᱠᱟᱵᱟ, ᱟᱹᱰᱤ ᱦᱟᱦᱟᱲᱟᱜ ᱠᱟᱛᱷᱟ ᱠᱟᱱᱟ, ᱢᱤᱫ ᱢᱟᱹᱦᱱᱟᱹ ᱠᱟᱹᱢᱤ ᱠᱟᱹᱢᱤ ᱛᱮ ᱱᱩᱠᱩ ᱜᱚᱢᱠᱮ ᱠᱚ ᱟᱠᱚᱣᱟᱜ ᱡᱤᱭᱚᱱ ᱰᱷᱚᱸᱜᱟ ᱨᱮ ᱡᱟᱦᱟᱸ ᱞᱮᱠᱟ ᱜᱮ ᱚᱱᱛᱚᱨ ᱡᱤᱣᱤ ᱞᱚᱜ ᱠᱟᱱ ᱨᱮᱦᱚᱸ ᱟᱠᱚ ᱰᱟᱦᱟᱨ ᱢᱟᱱᱮ ᱛᱮᱭᱟᱨ ᱠᱟᱛᱮᱫ, ᱮᱭᱟᱭ ᱜᱚᱴᱟᱝ ᱵᱩᱨᱩ ᱯᱟᱨᱚᱢ ᱠᱟᱛᱮᱫ ᱛᱮᱦᱮᱧ ᱱᱩᱠᱩ ᱱᱚᱝᱠᱟ ᱞᱮᱠᱟ ᱰᱟᱦᱟᱨ ᱛᱮᱭᱟᱨ ᱠᱟᱛᱮᱫ ᱞᱩᱜᱩᱵᱩᱨᱩ ᱜᱷᱟᱱᱴᱟ ᱵᱟᱲᱮ ᱨᱮᱱ ᱡᱟᱦᱟᱸᱭ ᱢᱮᱱᱟᱜ ᱠᱚ, ᱫᱩᱞᱟᱹᱲᱤᱭᱟᱹ ᱠᱚ ᱦᱤᱡᱩᱜ ᱜᱮᱭᱟ ᱠᱚ, ᱩᱱᱠᱩ ᱠᱚᱣᱟᱜ ᱱᱟᱯᱟᱭ ᱱᱤᱨᱟᱹᱭ ᱦᱩᱭᱩᱜ ᱵᱟᱠᱷᱨᱟ ᱛᱮᱦᱮᱧ ᱟᱠᱚ ᱯᱟᱹᱭᱲᱤ ᱠᱚ ᱞᱟᱦᱟᱭᱟ᱾ ᱟᱨ ᱡᱟᱭᱡᱩᱜᱽ ᱱᱚᱣᱟ ᱨᱮᱱᱟᱜ ᱵᱚᱸᱜᱟ ᱛᱷᱟᱱ ᱡᱤᱭᱟᱹᱲ ᱜᱮ ᱛᱟᱦᱮᱱᱟ ᱟᱨ ᱟᱠᱚ ᱠᱩᱨᱩᱢᱩᱴᱩ ᱛᱟᱦᱮᱱ ᱛᱟᱠᱚ ᱜᱮᱭᱟ, ᱱᱚᱝᱠᱟ ᱜᱮᱠᱚ ᱞᱟᱹᱭ ᱠᱮᱜᱼᱟ᱾ ᱤᱧ ᱜᱮ ᱡᱤᱥᱩ ᱥᱟᱶᱛᱮ ᱨᱚᱧᱡᱤᱛ ᱥᱚᱨᱮᱱ, ᱪᱤᱨᱜᱟᱹᱞ ᱴᱤᱵᱷᱤ᱾